ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱢᱤᱫ ᱥᱤᱠᱷᱱᱟᱹᱛ ᱵᱷᱤᱰᱤᱭᱳ ᱠᱟᱱᱟ᱾ ᱥᱤᱠᱷᱱᱟᱹᱛ ᱵᱷᱤᱰᱤᱭᱳ ᱢᱮᱱᱫᱚ ᱢᱤᱫ ᱫᱩᱠ ᱵᱮᱣᱨᱟ ᱟᱹᱜᱩ ᱠᱟᱛᱮ ᱥᱮᱴᱮᱨ ᱦᱩᱭ ᱟᱠᱟᱱᱟ᱾ ᱛᱮᱦᱮᱧ ᱜᱮ ᱨᱤᱥᱮᱱᱴᱞᱤ ᱦᱚᱯᱚᱱ ᱟᱭᱳ ᱦᱚᱲ ᱠᱤᱱ ᱵᱚᱸᱜᱟ ᱛᱟᱞᱟᱭᱮᱱᱟ᱾ ᱛᱚ ᱟᱹᱰᱤ ᱫᱩᱠ ᱵᱩᱡᱷᱟᱹᱣᱮᱱᱟ᱾ ᱟᱨ ᱩᱱᱠᱤᱱ ᱫᱚ ᱢᱤᱫ ᱵᱮᱢᱟᱨ ᱨᱮᱠᱤᱱ ᱛᱟᱦᱮᱸ ᱠᱟᱱᱟ, ᱟᱹᱰᱤ ᱫᱤᱱ ᱦᱩᱭᱱᱟ, ᱢᱮᱱᱠᱷᱟᱱ ᱚᱠᱚᱭ ᱴᱷᱮᱡ ᱦᱚᱸ ᱵᱟᱹᱠᱤᱱ ᱯᱷᱚᱴᱮᱞ ᱞᱮᱜᱼᱟ, ᱚᱠᱚᱭ ᱴᱷᱮᱡ ᱦᱚᱸ ᱵᱟᱹᱠᱤᱱ ᱞᱟᱹᱭ ᱥᱚᱫᱚᱨ ᱞᱮᱜᱼᱟ᱾ ᱟᱨ ᱚᱱᱟ ᱵᱮᱢᱟᱨ ᱨᱮᱱᱟᱜ ᱧᱩᱛᱩᱢ ᱫᱚ ᱦᱩᱭᱩᱜ ᱠᱟᱱᱟ ᱵᱨᱮᱥᱴ ᱠᱮᱱᱥᱟᱨ᱾ ᱛᱚ ᱵᱨᱮᱥᱴ ᱠᱮᱱᱥᱟᱨ ᱛᱮᱫᱚ ᱟᱞᱮ ᱟᱹᱛᱩ ᱨᱮᱱ ᱫᱚ ᱵᱟᱨ ᱦᱚᱲ ᱠᱤᱱ ᱵᱚᱸᱜᱟ ᱛᱟᱞᱟ ᱟᱠᱟᱱᱟ, ᱢᱤᱫᱴᱟᱝ ᱢᱟᱹᱭ ᱜᱤᱫᱽᱨᱟᱹ ᱟᱨ ᱢᱤᱫ ᱦᱚᱯᱚᱱ ᱟᱭᱳ ᱦᱚᱲ᱾ ᱛᱚ ᱵᱨᱮᱥᱴ ᱠᱮᱱᱥᱟᱨ ᱫᱚ ᱟᱹᱰᱤ ᱢᱟᱨᱟᱝ ᱵᱮᱢᱟᱨ ᱠᱟᱱᱟ᱾ ᱛᱚ ᱯᱨᱤᱢᱤᱭᱟᱨ ᱥᱴᱮᱡᱽ ᱨᱮ ᱟᱨ ᱵᱟᱝ ᱯᱩᱭᱞᱩ ᱥᱴᱮᱡᱽ ᱨᱮ ᱡᱩᱫᱤ, ᱯᱷᱟᱥᱴ ᱥᱴᱮᱡᱽ ᱨᱮ ᱟᱵᱚ ᱡᱩᱫᱤ ᱵᱚᱱ ᱚᱱᱟ ᱵᱚᱱ ᱴᱨᱤᱴᱢᱮᱱᱴ ᱮᱜᱼᱟ, ᱛᱚᱵᱮ ᱫᱚ ᱚᱱᱟ ᱫᱚ ᱵᱮᱥ ᱫᱟᱲᱮᱭᱟᱜ ᱜᱮᱭᱟ᱾ ᱟᱨ ᱡᱩᱫᱤ ᱟᱹᱰᱤ ᱵᱟᱹᱲᱛᱤ ᱠᱟᱛᱮᱫ, ᱡᱩᱫᱤ ᱥᱤᱨᱤᱭᱟᱥ ᱠᱟᱛᱮᱫ ᱚᱱᱟ ᱵᱚᱱ ᱴᱨᱤᱴᱢᱮᱱᱴ ᱮᱜᱼᱟ, ᱛᱚ ᱩᱱ ᱡᱚᱠᱷᱚᱱ ᱫᱚ ᱰᱚᱠᱴᱚᱨ ᱦᱚᱸᱠᱚ ᱢᱟᱱᱟ ᱩᱛᱟᱹᱨᱮᱜᱼᱟ᱾ ᱛᱚ ᱱᱚᱣᱟ ᱠᱮᱥ ᱨᱮᱫᱚ ᱱᱚᱝᱠᱟ ᱞᱮᱱᱟ, ᱩᱱᱠᱤᱱ ᱢᱟ ᱦᱟᱸᱜ ᱟᱵᱚ ᱦᱟᱲᱟᱢ ᱵᱩᱲᱦᱤ ᱠᱚᱢᱟ ᱦᱟᱺᱰᱤ ᱠᱚᱠᱚ ᱧᱩ ᱵᱟᱲᱟᱭ ᱜᱮᱭᱟ, ᱛᱚ ᱜᱚᱴᱟ ᱜᱮ ᱩᱱᱠᱤᱱ ᱦᱚᱸ ᱦᱟᱺᱰᱤ ᱧᱩ ᱠᱚᱫᱚ ᱠᱤᱱ ᱥᱮᱱ ᱵᱟᱲᱟᱜ ᱛᱟᱦᱮᱸᱫ ᱜᱮᱭᱟ᱾ ᱚᱱᱟ ᱠᱷᱟᱹᱛᱤᱨ ᱵᱟᱹᱠᱤᱱ ᱠᱮᱭᱟᱨᱟᱜ ᱛᱟᱦᱮᱸᱫᱼᱟ ᱟᱵᱚ ᱵᱨᱮᱥᱴ ᱠᱮᱱᱥᱟᱨ ᱟᱹᱠᱤᱱ ᱦᱚᱲᱢᱚ ᱨᱮ ᱵᱤᱥ ᱞᱮᱠᱟᱛᱮ ᱢᱟᱰᱟᱜ ᱠᱟᱱ ᱛᱟᱦᱮᱸᱫᱼᱟ᱾ ᱛᱚ ᱱᱚᱝᱠᱟ ᱚᱠᱛᱚ ᱥᱮᱴᱮᱨ ᱮᱱᱟ, ᱚᱱᱟ ᱫᱚ ᱯᱷᱟᱭᱱᱟᱞᱤ ᱞᱟᱥᱴ ᱥᱴᱮᱡᱽ᱾ ᱤᱱᱟᱹ ᱚᱠᱛᱚ ᱨᱮ ᱡᱚᱠᱷᱚᱱ ᱥᱤᱨᱤᱭᱟᱥ ᱠᱚᱱᱰᱤᱥᱚᱱ ᱥᱮᱴᱮᱨ ᱮᱱᱟ, ᱩᱱ ᱡᱚᱠᱷᱟ ᱦᱟᱸᱰᱮ ᱱᱟᱰᱮ ᱟᱥᱮᱱ ᱵᱟᱲᱟ ᱦᱩᱭᱱᱟ᱾ ᱟᱨ ᱟᱵᱚ ᱥᱟᱱᱛᱟᱲ ᱢᱟ ᱵᱟᱲᱟᱭ ᱠᱟᱛᱷᱟ, ᱯᱩᱭᱞᱩ ᱫᱚ ᱚᱡᱷᱟ ᱴᱷᱮᱱ ᱵᱚᱱ ᱥᱮᱱᱚᱜᱼᱟ᱾ ᱛᱚ ᱚᱱᱠᱟ ᱜᱮ ᱚᱡᱷᱟ ᱴᱷᱮᱱ ᱜᱮ ᱥᱮᱱ ᱱᱟᱠᱚ ᱱᱩᱠᱩ ᱦᱚᱸ᱾ ᱛᱚ ᱚᱱᱟ ᱠᱷᱟᱹᱛᱤᱨ ᱮᱴᱠᱮᱴᱚᱬᱮ ᱫᱚ ᱦᱩᱭᱱᱟ, ᱚᱱᱟ ᱚᱡᱷᱟ ᱴᱷᱮᱱ ᱥᱮᱱ ᱥᱮᱱ ᱛᱮᱜᱮ ᱟᱹᱰᱤ ᱜᱟᱱ ᱚᱠᱛᱚ ᱦᱚᱸ ᱵᱤᱞᱚᱢ ᱮᱱᱟ᱾ ᱡᱩᱫᱤ ᱯᱩᱭᱞᱩ ᱥᱴᱮᱡᱽ ᱠᱷᱚᱡ ᱜᱮ, ᱯᱩᱭᱞᱩ ᱥᱴᱮᱡᱽ, ᱱᱚᱜᱼᱚᱭ ᱱᱚᱣᱟ ᱟᱹᱰᱤ ᱢᱟᱨᱟᱝ ᱵᱚᱱ ᱵᱷᱩᱞᱮᱜᱼᱟ᱾ ᱥᱤᱠᱷᱱᱟᱹᱛᱚᱜ ᱠᱟᱱᱟ ᱵᱚᱱ ᱱᱟᱦᱟᱜ ᱡᱩᱜᱽ ᱨᱮ, ᱢᱮᱱᱠᱷᱟᱱ ᱟᱹᱰᱤ ᱢᱟᱨᱟᱝ ᱵᱚᱱ ᱵᱷᱩᱞᱮᱜᱼᱟ᱾ ᱯᱩᱭᱞᱩ ᱥᱴᱮᱡᱽ ᱨᱮ ᱡᱟᱦᱟᱱᱟᱜ ᱨᱮᱦᱚᱸ ᱡᱩᱫᱤ ᱯᱩᱭᱞᱩ ᱥᱴᱮᱡᱽ ᱨᱮ ᱟᱵᱚ ᱰᱟᱠᱛᱚᱨ ᱠᱷᱟᱱᱟ ᱠᱟᱹᱴᱤᱡ ᱵᱚᱱ ᱥᱮᱱᱚᱜ ᱠᱟᱱᱟ, ᱠᱟᱹᱴᱤᱡ ᱢᱟᱲᱟᱝ ᱚᱸᱰᱮ ᱠᱷᱚᱡ ᱵᱚᱱ ᱠᱩᱞᱤ ᱟᱹᱜᱩ ᱞᱮᱠᱚ ᱜᱮ ᱪᱮᱫ ᱦᱩᱭᱩᱜᱼᱟ᱾ ᱡᱩᱫᱤ ᱚᱸᱰᱮ ᱵᱚᱱ ᱯᱷᱮᱞᱤᱭᱚᱨᱚᱜ ᱠᱟᱱᱟ ᱰᱟᱠᱛᱚᱨ ᱠᱷᱟᱱᱟ ᱨᱮ, ᱤᱱᱟᱹ ᱛᱟᱭᱚᱢ ᱚᱡᱷᱟ ᱴᱷᱮᱡ ᱵᱚᱱ ᱪᱟᱞᱟᱜ ᱨᱮᱦᱚᱸ ᱜᱟᱱᱚᱜ ᱜᱮᱭᱟ᱾ ᱢᱮᱱᱠᱷᱟᱱ ᱟᱵᱚ ᱫᱚ ᱯᱩᱭᱞᱩ ᱫᱚ ᱚᱡᱷᱟ ᱴᱷᱮᱱ ᱵᱚᱱ ᱥᱮᱱᱚᱜ ᱠᱟᱱᱟ, ᱚᱸᱰᱮ ᱠᱷᱚᱡ ᱯᱷᱮᱞᱤᱭᱚᱨ ᱮᱱ ᱛᱟᱭᱚᱢ ᱢᱩᱪᱟᱹᱫ ᱨᱮ ᱰᱟᱠᱛᱚᱨ ᱠᱷᱟᱱᱟ ᱵᱚᱱ ᱥᱮᱱᱚᱜ ᱠᱟᱱᱟ᱾ ᱱᱚᱜᱼᱚᱭ ᱱᱚᱣᱟ ᱵᱚᱱ ᱩᱞᱴᱟᱹᱭᱮᱫ ᱠᱷᱟᱹᱛᱤᱨ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱧᱮᱞ ᱟᱵᱚᱱ, ᱱᱚᱜᱼᱚᱭ ᱡᱩᱫᱤ ᱯᱩᱭᱞᱩ ᱨᱮ ᱟᱵᱚ ᱰᱟᱠᱛᱚᱨ ᱠᱷᱟᱱᱟ ᱵᱚᱱ ᱥᱮᱱ ᱠᱚᱜᱼᱟ, ᱛᱚ ᱩᱱᱠᱩ ᱡᱩᱫᱤ ᱠᱚ ᱰᱤᱠᱞᱮᱭᱟᱨ ᱠᱮᱭᱟ ᱱᱚᱣᱟ ᱠᱚᱫᱚ ᱠᱮᱱᱥᱟᱨ ᱠᱟᱱᱟ ᱟᱨ ᱵᱟᱝ ᱵᱨᱮᱥᱴ ᱠᱮᱱᱥᱟᱨ ᱠᱟᱱᱟ, ᱱᱚᱣᱟ ᱨᱮᱱᱟᱜ ᱴᱨᱤᱴᱢᱮᱱᱴ ᱫᱚ, ᱥᱤᱥᱴᱮᱢ ᱫᱚ ᱱᱚᱜᱼᱚᱭ ᱱᱚᱝᱠᱟ, ᱱᱤᱱᱟᱹᱜ ᱴᱟᱠᱟ ᱠᱷᱚᱨᱪᱚᱜᱼᱟ᱾ ᱯᱩᱭᱞᱩ ᱨᱮᱫᱚ ᱠᱚᱢ ᱴᱟᱠᱟ ᱜᱮ ᱠᱷᱚᱨᱪᱚᱜᱼᱟ᱾ ᱢᱮᱱᱠᱷᱟᱱ ᱟᱵᱚ ᱚᱱᱟ ᱵᱟᱵᱚᱱ ᱠᱚᱨᱟᱣᱮᱫᱼᱟ, ᱚᱡᱷᱟ ᱴᱷᱮᱱ ᱵᱚᱱ ᱥᱮᱱᱚᱜ ᱠᱟᱱᱟ, ᱚᱡᱷᱟ ᱩᱱᱤ ᱢᱟᱱᱛᱟᱨ ᱵᱟᱲᱟᱭᱮᱫᱼᱟᱭ, ᱤᱱᱠᱟᱹᱛᱮ ᱵᱟᱝ ᱫᱮ, ᱠᱮᱱᱥᱟᱨ ᱫᱚ ᱚᱡᱷᱟ ᱢᱟᱱᱛᱟᱨ ᱛᱮᱫᱚ ᱪᱤᱠᱟᱹ ᱵᱮᱥᱚᱜᱼᱟ? ᱢᱤᱫ ᱦᱚᱲᱮ ᱮᱠᱥᱤᱰᱮᱱᱴᱚᱜᱼᱟᱭ, ᱡᱟᱸᱜᱟ ᱠᱷᱟᱸᱰᱨᱟᱹᱜᱼᱟ, ᱚᱡᱷᱟ ᱢᱟᱱᱛᱟᱨ ᱛᱮᱫᱚ ᱪᱤᱠᱟᱹᱛᱮ ᱡᱩᱲᱟᱹᱭᱚᱜᱼᱟ? ᱚᱱᱟ ᱫᱚ ᱵᱟᱭ ᱦᱩᱭᱩᱜᱼᱟ᱾ ᱛᱚ ᱵᱚᱦᱚᱜ ᱦᱟᱹᱥᱩ ᱠᱚᱫᱚ ᱪᱤᱠᱟᱹᱛᱮ ᱵᱮᱥᱚᱜ ᱠᱟᱱᱟ? ᱚᱱᱟ ᱫᱚ ᱟᱡ ᱟᱡ ᱠᱚᱛᱮ ᱦᱚᱸ ᱵᱮᱥᱚᱜ ᱠᱟᱱ ᱜᱮ, ᱥᱮ ᱪᱤᱠᱟᱹᱛᱮ ᱵᱮᱥᱚᱜ ᱠᱟᱱᱟ, ᱚᱱᱟ ᱠᱚ ᱟᱵᱚ ᱚᱡᱷᱟ ᱢᱟᱱᱛᱟᱨ ᱵᱚᱱ ᱫᱚᱥᱟᱜ ᱠᱟᱱᱟ᱾ ᱢᱮᱱᱠᱷᱟᱱ ᱱᱤᱛ ᱢᱟ ᱥᱟᱭᱮᱱᱥ ᱡᱩᱜᱽ ᱨᱮ ᱟᱹᱰᱤ ᱜᱟᱱ ᱵᱚᱱ ᱰᱮᱵᱷᱞᱚᱯ ᱠᱮᱜᱼᱟ, ᱛᱚ ᱟᱹᱰᱤ ᱜᱟᱱ ᱦᱚᱲ ᱫᱚᱵᱚ ᱴᱷᱤᱠᱟᱹ ᱤᱫᱤ ᱠᱮᱜᱼᱟ, ᱚᱱᱟ ᱠᱷᱟᱹᱛᱤᱨ ᱦᱚᱥᱯᱤᱴᱟᱞ ᱵᱚᱱ ᱥᱮᱱᱚᱜ ᱠᱟᱱᱟ᱾ ᱛᱚ ᱚᱱᱠᱟ ᱜᱮ ᱡᱩᱫᱤ ᱱᱩᱠᱩ ᱦᱚᱸ ᱯᱩᱭᱞᱩ ᱠᱷᱚᱡ ᱦᱚᱥᱯᱤᱴᱟᱞ ᱠᱚ ᱫᱟᱬᱟ ᱠᱮᱭᱟ, ᱯᱷᱟᱥᱴ ᱥᱴᱮᱡᱽ ᱠᱷᱚᱡ, ᱛᱚᱵᱮ ᱫᱚ ᱦᱚᱭᱛᱳ ᱚᱱᱟ ᱠᱞᱤᱭᱟᱨ ᱠᱚᱜᱼᱟ ᱟᱨ ᱵᱟᱝ ᱵᱮᱥ ᱠᱚᱜᱼᱟ᱾ ᱯᱷᱟᱥᱴ ᱥᱴᱮᱡᱽ ᱠᱷᱚᱡ ᱵᱟᱝ ᱵᱚᱱ ᱫᱟᱬᱟᱭᱮᱜᱼᱟ, ᱞᱟᱥᱴ ᱥᱴᱮᱡᱽ ᱨᱮᱠᱚ ᱫᱟᱬᱟᱭᱮᱜᱼᱟ ᱦᱚᱥᱯᱤᱴᱟᱞ᱾ ᱛᱚ ᱞᱟᱥᱴ ᱥᱴᱮᱡᱽ ᱨᱮ ᱥᱮᱱ ᱠᱟᱛᱮᱫ ᱛᱚ ᱟᱹᱰᱤ ᱢᱟᱨᱟᱝ ᱢᱟᱨᱟᱝ ᱦᱚᱥᱯᱤᱴᱟᱞ ᱠᱚ ᱥᱮᱱ ᱵᱟᱲᱟ ᱦᱩᱭᱱᱟ, ᱢᱮᱱᱠᱷᱟᱱ ᱰᱚᱠᱴᱚᱨ ᱯᱩᱨᱟᱹ ᱠᱚ ᱞᱟᱹᱭ ᱩᱛᱟᱹᱨ ᱠᱮᱜᱼᱟ, ᱰᱚᱠᱴᱚᱨ ᱠᱚ ᱞᱟᱹᱭ ᱩᱛᱟᱹᱨ ᱠᱮᱜᱼᱟ, ᱱᱩᱠᱩ ᱦᱚᱲ ᱫᱚ ᱢᱮᱱ, ᱡᱟᱦᱟᱸᱭ ᱠᱚ ᱵᱨᱮᱥᱴ ᱠᱮᱱᱥᱟᱨ ᱨᱮ, ᱱᱩᱠᱩ ᱡᱟᱦᱟᱸᱭ ᱯᱮᱥᱮᱱᱴ ᱯᱮ ᱟᱹᱜᱩ ᱠᱟᱜ ᱠᱚᱣᱟ ᱟᱞᱮ ᱴᱷᱮᱡ, ᱱᱩᱠᱤᱱ ᱯᱮᱥᱮᱱᱴ ᱫᱚ ᱟᱹᱰᱤ ᱢᱮᱠᱥᱤᱢᱟᱢ 1 ᱪᱟᱸᱫᱚ ᱫᱷᱟᱹᱵᱤᱡ ᱠᱤᱱ ᱵᱟᱧᱪᱟᱜᱼᱟ, ᱚᱱᱟ ᱠᱷᱚᱡ ᱵᱟᱹᱲᱛᱤ ᱫᱚ ᱵᱟᱝᱠᱤᱱ ᱵᱟᱧᱪᱟᱜᱼᱟ᱾ ᱱᱚᱣᱟ ᱫᱚ ᱦᱟᱸᱜ ᱟᱵᱚ ᱰᱚᱠᱴᱚᱨ ᱦᱟᱸᱜ ᱠᱤᱱ ᱞᱟᱹᱭ ᱠᱟᱜᱼᱟ᱾ ᱟᱵᱚ ᱡᱟᱦᱟᱸᱭ ᱦᱟᱸᱜ ᱚᱸᱰᱮ ᱦᱟᱸᱜ ᱚᱞ ᱯᱟᱲᱦᱟᱣ ᱟᱨ ᱵᱟᱝ ᱵᱟᱰᱟᱭ ᱡᱚᱝ ᱞᱮᱠᱟᱱ ᱦᱚᱲ ᱵᱚᱱ ᱪᱟᱞᱟᱣ ᱟᱠᱟᱱᱟ, ᱩᱱᱠᱩ ᱠᱚ ᱞᱟᱹᱭ ᱠᱟᱜ ᱠᱚᱣᱟ᱾ ᱛᱚ ᱩᱱᱠᱩ ᱦᱟᱸᱜ ᱟᱵᱚ ᱜᱟᱨᱰᱤᱭᱟᱱ ᱠᱚ ᱞᱟᱹᱭ ᱟᱠᱚᱣᱟ ᱟᱨ ᱵᱟᱝ ᱡᱟᱦᱟᱸᱭ ᱠᱤᱱ ᱨᱩᱣᱟᱹ ᱦᱟᱹᱥᱩᱜ ᱠᱟᱱᱟ, ᱩᱱᱠᱤᱱ ᱦᱟᱸᱜ ᱰᱟᱭᱨᱮᱠᱴ ᱠᱤᱱ ᱞᱟᱹᱭ ᱟᱠᱤᱱᱟ, ᱚᱱᱟ ᱢᱟ ᱵᱟᱭ ᱥᱚᱢᱵᱷᱚᱵᱼᱟ᱾ ᱟᱵᱚ ᱡᱩᱫᱤ ᱩᱱᱤ ᱦᱚᱯᱚᱱ ᱟᱭᱳ ᱦᱚᱲ ᱜᱮ ᱰᱟᱭᱨᱮᱠᱴ ᱵᱚᱱ ᱞᱟᱹᱭᱟ ᱡᱮ ᱟᱹᱵᱤᱱ ᱫᱚ ᱟᱨ 15 ᱫᱤᱱ ᱵᱤᱱ ᱵᱟᱧᱪᱟᱜᱼᱟ, ᱰᱚᱠᱴᱚᱨ ᱠᱚ ᱞᱟᱹᱭᱮᱜᱼᱟ, ᱛᱚ ᱩᱱᱠᱤᱱ ᱫᱚ ᱟᱹᱲᱤᱥ ᱛᱮ ᱟᱨ ᱵᱟᱝ ᱩᱭᱦᱟᱹᱨ ᱩᱭᱦᱟᱹᱨ ᱛᱮ ᱦᱚᱭᱛᱳ ᱩᱱ ᱡᱚᱠᱷᱟᱜ ᱜᱮᱠᱤᱱ ᱵᱚᱸᱜᱟ ᱛᱟᱞᱟ ᱠᱚᱜᱼᱟ᱾ ᱚᱱᱟ ᱠᱷᱟᱹᱛᱤᱨ ᱩᱱᱤ ᱦᱚᱲ ᱟᱵᱚ ᱡᱟᱦᱟᱸᱭ ᱞᱤᱰᱟᱨ ᱞᱮᱠᱟ ᱛᱮᱠᱤᱱ ᱥᱮᱱ ᱞᱮᱱᱟ, ᱡᱟᱦᱟᱸᱭ ᱟᱥᱮᱱᱮᱫ ᱠᱤᱱ ᱛᱟᱦᱮᱸᱫ, ᱩᱱᱤ ᱫᱚ ᱵᱟᱭ ᱞᱟᱹᱭ ᱥᱚᱫᱚᱨ ᱞᱮᱜᱼᱟᱭ ᱱᱚᱣᱟ ᱠᱟᱛᱷᱟ ᱫᱚ᱾ ᱢᱮᱱᱠᱷᱟᱱ ᱟᱹᱞᱤᱧ ᱴᱷᱮᱡ ᱫᱚ ᱱᱚᱣᱟ ᱠᱚᱫᱚ ᱢᱟᱲᱟᱝ ᱠᱷᱚᱡ ᱜᱮ ᱟᱞᱮ ᱫᱚᱞᱮ ᱵᱟᱰᱟᱭᱟ, ᱱᱚᱣᱟ ᱠᱚᱫᱚ ᱠᱚ ᱞᱟᱹᱭ ᱥᱚᱫᱚᱨ ᱠᱟᱜ ᱞᱮᱭᱟ᱾ ᱮᱱᱛᱮ ᱨᱮᱦᱚᱸ ᱡᱚᱠᱷᱚᱱ ᱰᱚᱠᱴᱚᱨ ᱠᱚ ᱢᱟᱱᱟ ᱠᱮᱜᱼᱟ, ᱱᱚᱣᱟ ᱠᱷᱟᱹᱛᱤᱨ ᱠᱚ ᱢᱟᱱᱟ ᱠᱮᱜᱼᱟ ᱡᱮ ᱱᱚᱣᱟ ᱫᱚ ᱞᱟᱥᱴ ᱥᱴᱮᱡᱽ ᱠᱟᱱᱟ, ᱴᱨᱤᱴᱢᱮᱱᱴ ᱵᱟᱭ ᱦᱩᱭ ᱫᱟᱲᱮᱭᱟᱜᱼᱟ, ᱞᱟᱥᱴ ᱥᱴᱮᱡᱽ ᱨᱮᱫᱚ ᱵᱟᱭ ᱦᱩᱭ ᱫᱟᱲᱮᱭᱟᱜᱼᱟ᱾ ᱟᱫᱚ ᱠᱚ ᱞᱟᱹᱭᱮᱜᱼᱟ, ᱴᱨᱤᱴᱢᱮᱱᱴ ᱦᱩᱭ ᱠᱚᱜᱼᱟ ᱡᱩᱫᱤ ᱠᱤᱥᱟᱹᱬ ᱦᱚᱲ ᱵᱚᱱ ᱦᱩᱭ ᱠᱚᱜᱼᱟ, ᱱᱮ 10 ᱞᱟᱠᱷ, ᱱᱮ 20 ᱞᱟᱠᱷ, ᱟᱯᱮ ᱡᱟᱦᱟᱸ ᱞᱮᱠᱟ ᱨᱮ ᱱᱩᱭ ᱵᱟᱧᱪᱟᱣ ᱯᱮ᱾ ᱢᱮᱱᱠᱷᱟᱱ ᱟᱵᱚ ᱢᱟ ᱨᱮᱸᱜᱮᱡ ᱦᱚᱲ, ᱩᱱᱠᱩ ᱠᱚ ᱵᱟᱰᱟᱭ ᱠᱮᱜᱼᱟ ᱱᱩᱠᱩ ᱦᱚᱲ ᱫᱚ ᱯᱩᱭᱥᱟᱹ ᱵᱟᱠᱚ ᱮᱢ ᱫᱟᱲᱮᱭᱟᱜᱼᱟ᱾ ᱚᱱᱟ ᱠᱷᱟᱹᱛᱤᱨ ᱩᱱᱠᱩ ᱥᱤᱫᱷᱟᱹ ᱠᱚ ᱞᱟᱹᱭ ᱠᱮᱜᱼᱟ, ᱯᱩᱭᱥᱟᱹ ᱱᱚᱣᱟ ᱥᱴᱮᱡᱽ ᱨᱮᱫᱚ ᱟᱹᱰᱤ ᱜᱟᱱ ᱯᱩᱭᱥᱟᱹ ᱠᱷᱚᱨᱪᱚᱜᱼᱟ, ᱢᱮᱱᱠᱷᱟᱱ ᱯᱮᱥᱮᱱᱴ ᱨᱮᱱᱟᱜ ᱵᱟᱧᱪᱟᱣ ᱫᱚ ᱮᱱᱛᱮ ᱨᱮᱦᱚᱸ ᱜᱮᱨᱮᱱᱴᱤ ᱫᱚ ᱵᱟᱹᱱᱩᱜᱼᱟ᱾ ᱚᱱᱟ ᱠᱷᱟᱹᱛᱤᱨ ᱢᱮᱠᱥᱤᱢᱟᱢ ᱟᱞᱮ ᱞᱮ ᱞᱟᱹᱭᱮᱜᱼᱟ 1 ᱪᱟᱸᱫᱚ ᱜᱟᱱ ᱜᱮᱠᱚ ᱵᱟᱧᱪᱟᱜᱼᱟ ᱱᱚᱣᱟ ᱥᱴᱮᱡᱽ ᱨᱮᱫᱚ, ᱞᱟᱥᱴ ᱥᱴᱮᱡᱽ ᱨᱮᱫᱚ᱾ ᱚᱱᱟ ᱠᱷᱟᱹᱛᱤᱨ ᱤᱫᱤ ᱨᱩᱣᱟᱹᱲ ᱜᱮ ᱵᱮᱴᱟᱨᱟ᱾ ᱟᱫᱚ ᱩᱱᱤ ᱡᱟᱦᱟᱸᱭ ᱞᱤᱰᱟᱨ ᱞᱮᱠᱟᱛᱮ ᱟᱥᱮᱱ ᱵᱟᱲᱟᱭᱮᱫ ᱠᱚ ᱛᱟᱦᱮᱸᱫᱼᱟ, ᱩᱱᱠᱤᱱ ᱠᱤᱱ ᱞᱟᱹᱭ ᱠᱮᱜᱼᱟ ᱡᱮ ᱰᱚᱠᱴᱚᱨ ᱢᱟᱠᱚ ᱢᱟᱱᱟᱭᱮᱫᱼᱟ, ᱵᱟᱠᱚ ᱮᱰᱢᱤᱥᱚᱱ ᱵᱟᱠᱚ ᱦᱟᱛᱟᱣᱮᱫᱼᱟ, ᱛᱚ ᱤᱫᱤ ᱨᱩᱣᱟᱹᱲ ᱜᱮ ᱱᱟᱯᱟᱭᱚᱜᱼᱟ᱾ ᱛᱚ ᱚᱲᱟᱜ ᱤᱫᱤ ᱨᱩᱣᱟᱹᱲ ᱠᱟᱛᱮᱫ ᱮᱱᱛᱮ ᱨᱮᱦᱚᱸ ᱜᱩᱬᱤ ᱜᱟᱹᱨᱤᱲ ᱟᱵᱚ ᱡᱟᱦᱟᱸᱭ ᱵᱚᱸᱜᱟ ᱵᱩᱨᱩ ᱠᱚᱴᱷᱮᱡ ᱧᱮᱞ, ᱟᱹᱛᱩ ᱠᱚᱨᱮ ᱵᱤᱪᱟᱹᱨ, ᱚᱱᱟ ᱠᱚᱦᱚᱸ ᱵᱟᱨᱚᱢᱵᱟᱨ ᱦᱩᱭᱩᱜ ᱠᱟᱱ ᱛᱟᱦᱮᱸᱫ ᱜᱮᱭᱟ᱾ ᱵᱚᱸᱜᱟ ᱵᱩᱨᱩ ᱠᱚᱴᱷᱮᱱ ᱦᱚᱸ ᱚᱱᱟ ᱫᱷᱮᱭᱟᱱ ᱠᱚ ᱦᱩᱭᱩᱜ ᱠᱟᱱ ᱛᱟᱦᱮᱸᱫ ᱜᱮᱭᱟ᱾ ᱚᱱᱟ ᱥᱟᱞᱟᱜ ᱛᱮ ᱟᱵᱚ ᱡᱚ ᱛᱟᱦᱮᱱ ᱠᱟᱱᱟ ᱠᱚ, ᱟᱵᱚ ᱚᱡᱷᱟ ᱴᱷᱮᱡ ᱴᱨᱤᱴᱢᱮᱱᱴ ᱫᱚ ᱟᱹᱰᱤ ᱜᱟᱱ ᱵᱟᱹᱲᱛᱤ ᱜᱮ ᱦᱩᱭᱩᱜ ᱠᱟᱱ ᱛᱟᱦᱮᱸᱫ᱾ ᱦᱳᱭ᱾ ᱚᱡᱷᱟ ᱠᱚᱦᱚᱸ ᱯᱩᱭᱥᱟᱹ ᱠᱚ ᱦᱟᱛᱟᱣᱮᱫ ᱛᱟᱦᱮᱸᱫ ᱟᱨ ᱴᱨᱤᱴᱢᱮᱱᱴ ᱟᱹᱰᱤ ᱜᱟᱱ ᱜᱮ ᱦᱩᱭᱩᱜ ᱠᱟᱱ ᱛᱟᱦᱮᱸᱫ, ᱢᱮᱱᱠᱷᱟᱱ ᱠᱮᱱᱥᱟᱨ ᱨᱮᱫᱚ ᱚᱡᱷᱟ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱛᱚ ᱚᱱᱟ ᱠᱷᱟᱹᱛᱤᱨ ᱚᱠᱛᱚ ᱥᱮᱴᱮᱨ ᱮᱱᱟ ᱟᱨ ᱡᱟᱹᱥᱛᱤ ᱫᱤᱱ ᱵᱟᱝᱟ, ᱰᱚᱠᱴᱚᱨ ᱞᱟᱹᱭ ᱨᱮᱱᱟᱜ 15 ᱫᱤᱱ ᱯᱚᱨᱮ ᱠᱷᱟᱱ ᱜᱮ ᱱᱩᱠᱤᱱ ᱠᱤᱱ ᱵᱚᱸᱜᱟ ᱛᱟᱞᱟᱭᱮᱱᱟ᱾ ᱛᱚ ᱟᱹᱰᱤ ᱫᱩᱠ ᱵᱩᱡᱷᱟᱹᱣᱮᱱᱟ᱾ ᱚᱱᱟ ᱛᱟᱞᱟᱨᱮ ᱟᱨᱦᱚᱸ ᱱᱚᱣᱟ ᱫᱷᱚᱨᱚᱢ ᱠᱚ ᱪᱮᱧᱡᱽ ᱨᱮᱱᱟᱜ ᱦᱚᱸ ᱟᱹᱰᱤᱜᱟᱱ ᱯᱞᱟᱱ ᱠᱚ ᱪᱟᱹᱞᱩ ᱞᱮᱱᱟ ᱡᱮ ᱠᱷᱨᱤᱥᱴᱤᱭᱟᱱ ᱫᱷᱚᱨᱚᱢ ᱠᱚ ᱦᱟᱛᱟᱣ ᱞᱮᱠᱷᱟᱱ ᱠᱚ ᱵᱮᱥᱚᱜᱼᱟ᱾ ᱛᱚ ᱟᱹᱞᱤᱧ ᱱᱚᱣᱟ ᱫᱚ ᱟᱹᱞᱤᱧ ᱯᱟᱦᱴᱟ ᱛᱮᱜᱮ ᱱᱚᱣᱟ ᱠᱟᱹᱴᱤᱡ ᱩᱭᱦᱟᱹᱨ ᱠᱟᱛᱮ ᱞᱤᱧ ᱞᱟᱹᱭᱮᱜᱼᱟ ᱡᱮ ᱥᱟᱹᱨᱤᱜᱮ ᱪᱮᱫ ᱫᱷᱚᱨᱚᱢ ᱪᱮᱧᱡᱽ ᱞᱮᱠᱷᱟᱱ ᱠᱮᱱᱥᱟᱨ ᱠᱚᱠᱚ ᱵᱮᱥᱚᱜᱼᱟ? ᱱᱚᱣᱟ ᱪᱮᱫ ᱥᱟᱹᱨᱤᱜᱮ ᱩᱱᱟᱹᱜ ᱜᱮ ᱯᱟᱣᱟᱨᱟ? ᱢᱟᱱᱮ ᱱᱟᱦᱟᱜ ᱡᱩᱜᱽ ᱨᱮᱦᱚᱸ ᱩᱱᱟᱹᱜ ᱥᱟᱹᱨᱤ ᱟᱵᱚ ᱵᱚᱸᱜᱟ ᱵᱩᱨᱩ ᱡᱟᱦᱟᱸᱭ ᱠᱚ ᱚᱡᱷᱟᱭᱮᱜᱼᱟ, ᱢᱟᱱᱮ ᱚᱡᱷᱟ ᱠᱚ ᱱᱚᱣᱟ ᱢᱟ ᱦᱟᱸᱜ ᱵᱟᱹᱲᱛᱤ ᱠᱚ ᱞᱟᱹᱭᱮᱜᱼᱟ᱾ ᱛᱚ ᱥᱟᱹᱨᱤᱜᱮ ᱪᱮᱫ ᱩᱱᱟᱹᱜ ᱯᱟᱣᱟᱨ ᱢᱮᱱᱟᱜᱼᱟ ᱡᱮ ᱠᱮᱱᱥᱟᱨ ᱨᱩᱣᱟᱹ ᱦᱚᱸ ᱫᱷᱮᱭᱟᱱ ᱛᱮᱵᱚᱱ ᱵᱮᱥ ᱫᱟᱲᱮᱭᱟᱜᱼᱟ? ᱦᱳᱭ᱾ ᱢᱟᱱᱮ ᱵᱚᱸᱜᱟ ᱵᱩᱨᱩ ᱴᱷᱮᱡ ᱫᱷᱮᱭᱟᱱ ᱞᱮᱠᱷᱟᱱ ᱡᱮ ᱠᱮᱱᱥᱟᱨ ᱠᱚᱜᱼᱟᱭ ᱢᱤᱫ ᱦᱚᱲ, ᱫᱷᱮᱭᱟᱱᱮᱜᱼᱟ ᱵᱚᱱ, ᱵᱚᱸᱜᱟ ᱵᱩᱨᱩ ᱴᱷᱮᱡ ᱫᱷᱮᱭᱟᱱᱮᱜᱼᱟ ᱵᱚᱱ, ᱠᱷᱩᱵ ᱵᱚᱱ ᱱᱮᱦᱚᱨ ᱡᱚᱦᱟᱨᱚᱜ ᱠᱟᱱᱟ, ᱠᱷᱩᱵ ᱵᱚᱱ ᱵᱚᱸᱜᱟᱭᱮᱜᱼᱟ, ᱢᱮᱨᱚᱢ ᱠᱚ ᱵᱚᱫᱟ ᱠᱚᱵᱚᱱ ᱵᱚᱸᱜᱟᱭᱮᱫ ᱠᱚᱣᱟ, ᱥᱤᱢ ᱠᱚᱵᱚᱱ ᱵᱚᱸᱜᱟᱭᱮᱫ ᱠᱚᱣᱟ, ᱤᱱᱟᱹ ᱛᱟᱭᱚᱢ ᱦᱚᱸ ᱠᱮᱱᱥᱟᱨ ᱵᱮᱢᱟᱨ ᱵᱮᱥᱚᱜᱼᱟ? ᱱᱚᱣᱟ ᱢᱟ ᱟᱹᱞᱤᱧ ᱟᱹᱰᱤ ᱦᱟᱦᱟᱲᱟ ᱧᱚᱜ ᱜᱮ ᱵᱩᱡᱷᱟᱹᱜ ᱠᱟᱱᱟ᱾ ᱢᱮᱱᱠᱷᱟᱱ ᱦᱩᱭᱛᱚ ᱚᱠᱟ ᱠᱚᱨᱮ ᱠᱮᱱᱥᱟᱨ ᱵᱮᱢᱟᱨ ᱠᱟᱛᱷᱟ ᱱᱚᱰᱮ ᱫᱚᱞᱤᱧ ᱞᱟᱹᱭᱮᱜᱼᱟ, ᱮᱴᱟᱜ ᱵᱮᱢᱟᱨ ᱫᱚ ᱵᱟᱝᱟ᱾ ᱡᱟᱦᱟᱸᱭ ᱞᱟᱥᱴ ᱥᱴᱮᱡᱽ ᱨᱮ ᱦᱮᱱᱟᱭᱟ, ᱯᱩᱭᱞᱩ ᱥᱴᱮᱡᱽ ᱠᱟᱛᱷᱟ ᱦᱚᱸ ᱵᱟᱹᱞᱤᱧ, ᱡᱟᱦᱟᱸᱭ ᱞᱟᱥᱴ ᱥᱴᱮᱡᱽ ᱨᱮ ᱦᱮᱱᱟᱭᱟ, ᱰᱚᱠᱴᱚᱨ ᱡᱟᱦᱟᱸ ᱨᱮᱠᱚ ᱢᱟᱱᱟᱭᱮᱜᱼᱟ, ᱰᱚᱠᱴᱚᱨ ᱡᱟᱦᱟᱸ ᱨᱮᱠᱚ ᱢᱟᱱᱟᱭᱮᱜᱼᱟ, ᱡᱟᱦᱟᱸᱭ ᱯᱮᱥᱮᱱᱴ ᱰᱚᱠᱴᱚᱨ ᱠᱚ ᱢᱟᱱᱟᱭᱮ ᱠᱟᱱᱟ, ᱱᱩᱭ ᱫᱚ ᱦᱟᱸᱜ ᱟᱞᱮ ᱫᱚ ᱵᱟᱞᱮ ᱵᱟᱧᱪᱟᱣ ᱫᱟᱲᱮᱭᱟᱜᱼᱟ, ᱟᱹᱰᱤ ᱜᱟᱱ ᱴᱟᱠᱟ ᱯᱩᱭᱥᱟᱹ ᱠᱷᱚᱨᱪᱚᱜᱼᱟ, ᱠᱮᱱᱥᱟᱨ, ᱟᱨ ᱚᱱᱟ ᱫᱚ ᱠᱮᱱᱥᱟᱨ ᱵᱮᱢᱟᱨ ᱜᱮ ᱦᱩᱭ ᱠᱚᱜᱼᱟ, ᱮᱴᱟᱜ ᱵᱮᱢᱟᱨ, ᱵᱚᱦᱚᱜ ᱦᱟᱹᱥᱩ ᱠᱤ ᱟᱨ ᱮᱴᱟᱜ ᱵᱮᱢᱟᱨ ᱫᱚ ᱵᱟᱝᱟ, ᱠᱮᱱᱥᱟᱨ ᱵᱮᱢᱟᱨ ᱜᱮ, ᱡᱟᱦᱟᱸ ᱨᱮ ᱠᱤ ᱦᱚᱲᱢᱚ ᱯᱩᱨᱟᱹ ᱥᱮᱭᱟ ᱪᱟᱵᱟ ᱟᱠᱟᱱᱟ, ᱦᱚᱲᱢᱚ ᱯᱩᱨᱟᱹ ᱥᱮᱭᱟ ᱪᱟᱵᱟ ᱟᱠᱟᱱᱟ᱾ ᱟᱹᱞᱤᱧ ᱡᱚ ᱵᱟᱵᱟ ᱵᱟᱝᱟ, ᱩᱱᱠᱤᱱ ᱦᱚᱸ ᱚᱱᱠᱟ ᱜᱮ, ᱩᱱᱠᱤᱱ ᱫᱚ ᱧᱩ ᱧᱩ ᱛᱮ ᱞᱤᱵᱷᱚᱨ ᱠᱷᱟᱨᱟᱯ ᱞᱮᱱᱟ, ᱞᱤᱵᱷᱚᱨ ᱠᱷᱟᱨᱟᱯ ᱩᱛᱟᱹᱨ ᱮᱱᱟ, ᱩᱱᱠᱤᱱ ᱦᱚᱸ ᱞᱟᱥᱴ ᱥᱴᱮᱡᱽ ᱨᱮ, ᱩᱱ ᱡᱚᱠᱷᱚᱱ ᱦᱚᱸ ᱟᱞᱮ ᱦᱚᱸ ᱞᱟᱥᱴ ᱥᱴᱮᱡᱽ ᱨᱮ ᱰᱟᱠᱛᱚᱨ ᱴᱷᱮᱡ ᱞᱮ ᱯᱚᱨᱟᱢᱚᱨᱥᱚᱭᱮᱫ ᱛᱟᱦᱮᱸᱜᱼᱟ, ᱚᱱᱠᱟ ᱜᱮ ᱩᱱᱠᱩ ᱦᱚᱸᱠᱚ ᱞᱟᱹᱭ ᱞᱮᱜᱼᱟ, ᱱᱩᱠᱩ ᱫᱚ ᱦᱟᱲᱟᱢ ᱦᱚᱲ, ᱱᱩᱠᱩ ᱢᱟ ᱰᱮᱢᱮᱡᱽ ᱪᱟᱵᱟᱭᱮᱱ ᱛᱟᱠᱚᱣᱟ ᱦᱚᱲᱢᱚ, ᱱᱩᱠᱩ ᱵᱟᱧᱪᱟᱣ ᱨᱮᱱᱟᱜ ᱚᱥᱚᱢᱵᱷᱚᱵ ᱜᱮᱭᱟ, ᱚᱱᱠᱟ ᱦᱚᱸ ᱟᱹᱞᱤᱧ ᱢᱤᱫ ᱰᱚᱠᱴᱚᱨᱮ ᱞᱟᱹᱭᱟᱫ ᱞᱤᱧ ᱛᱟᱦᱮᱸᱜᱼᱟ᱾ ᱛᱚ ᱚᱱᱠᱟ ᱠᱟᱛᱷᱟ, ᱞᱟᱥᱴ ᱥᱴᱮᱡᱽ ᱨᱮ ᱡᱟᱦᱟᱸ ᱛᱤᱱ ᱚᱠᱛᱚ ᱦᱚᱲᱢᱚ ᱯᱩᱨᱟᱹ ᱥᱮᱭᱟ ᱪᱟᱵᱟ ᱠᱚᱜᱼᱟ, ᱚᱱᱠᱟᱱ ᱚᱠᱛᱚ ᱨᱮ ᱵᱚᱸᱜᱟ ᱵᱩᱨᱩ ᱴᱷᱮᱡ ᱫᱷᱮᱭᱟᱱ ᱠᱟᱛᱮ ᱩᱱᱠᱩ ᱦᱚᱲ ᱫᱩᱥᱨᱟᱹ ᱚᱱᱟ ᱥᱮᱭᱟ ᱦᱚᱲᱢᱚ ᱯᱷᱟᱨᱪᱟ ᱨᱩᱣᱟᱹᱲ ᱟᱠᱟᱱᱟ ᱠᱤ? ᱵᱟᱝ᱾ ᱚᱱᱠᱟ ᱢᱟ ᱟᱹᱞᱤᱧ ᱢᱟ ᱦᱟᱸᱜ ᱵᱟᱹᱞᱤᱧ ᱧᱮᱞ ᱠᱟᱜᱼᱟ, ᱡᱩᱫᱤ ᱚᱠᱟ ᱠᱚᱨᱮ ᱦᱩᱭ ᱠᱚᱜ ᱠᱷᱟᱱ ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ᱾ ᱟᱨ ᱰᱚᱠᱴᱚᱨ ᱠᱚ ᱱᱚᱣᱟ ᱠᱮᱥ ᱨᱮᱢᱟ ᱩᱱᱠᱩ ᱢᱟᱠᱚ ᱢᱟᱱᱟᱭᱮᱜᱼᱟ᱾ ᱛᱚ ᱱᱚᱜᱼᱚᱭ ᱱᱚᱝᱠᱟ ᱠᱟᱛᱮᱫ ᱩᱱᱠᱤᱱ ᱠᱤᱱ ᱵᱚᱸᱜᱟ ᱛᱟᱞᱟᱭᱮᱱᱟ, ᱫᱩᱠ ᱵᱩᱡᱷᱟᱹᱣᱮᱱᱟ᱾ ᱢᱮᱱᱠᱷᱟᱱ ᱫᱩᱠ ᱵᱩᱡᱷᱟᱹᱣ ᱮᱱᱟ, ᱚᱱᱟ ᱵᱚᱸᱜᱟ ᱛᱟᱞᱟ ᱠᱟᱛᱮ ᱢᱟ ᱫᱩᱠ ᱵᱩᱡᱷᱟᱹᱜ ᱜᱮᱭᱟ ᱡᱮ ᱚᱲᱟᱜ ᱦᱚᱲᱟᱜ ᱱᱟᱥᱮᱱᱟᱜ ᱨᱮᱥᱯᱚᱱᱥᱤᱵᱤᱞᱤᱴᱤ ᱱᱚᱰᱮ ᱛᱟᱦᱮᱸ ᱠᱟᱱᱟ, ᱫᱟᱭᱤᱛᱛᱚ ᱛᱟᱦᱮᱸ ᱠᱟᱱᱟ᱾ ᱯᱩᱭᱞᱩ ᱯᱩᱭᱞᱩ ᱥᱴᱮᱡᱽ ᱨᱮ ᱡᱚᱠᱷᱚᱱ ᱛᱤ ᱡᱟᱸᱜᱟ ᱦᱚᱲᱢᱚ ᱠᱚ ᱦᱟᱹᱥᱩ ᱚᱠᱛᱚ ᱜᱮ ᱱᱩᱠᱩ ᱠᱚᱫᱚ ᱰᱚᱠᱴᱚᱨ ᱥᱟᱞᱟᱜ ᱯᱚᱨᱟᱢᱚᱨᱥᱚ ᱫᱚᱨᱠᱟᱨ ᱛᱟᱦᱮᱸ ᱠᱟᱱᱟ᱾ ᱡᱩᱫᱤ ᱵᱟᱲᱟᱭ ᱠᱟᱜᱼᱟ ᱵᱚᱱ, ᱡᱩᱫᱤ ᱵᱟᱝ ᱵᱟᱲᱟᱭ ᱠᱟᱛᱮᱫ ᱵᱚᱱ ᱴᱷᱤᱠᱟᱹᱭᱮᱫᱼᱟ ᱱᱚᱣᱟ ᱫᱚ ᱠᱷᱟᱹᱞᱤ ᱪᱮᱫ ᱦᱚᱸ ᱵᱟᱝ ᱠᱟᱱᱟ, ᱛᱚ ᱚᱱᱟ ᱠᱮᱥ ᱨᱮᱢᱟ ᱚᱱᱟ ᱚᱠᱚᱭ ᱵᱷᱩᱞᱮᱢ ᱢᱮᱱ ᱫᱟᱲᱮᱭᱟᱭᱟ? ᱩᱱᱤ ᱡᱟᱦᱟᱸᱭ ᱯᱮᱥᱮᱱᱴ ᱠᱟᱱᱟᱭ ᱩᱱᱤᱭᱟᱜ ᱦᱚᱸ ᱵᱷᱩᱞ ᱵᱟᱹᱱᱩᱜᱼᱟ, ᱪᱮᱫᱟᱜ ᱥᱮ ᱩᱱᱤ ᱢᱟ ᱵᱟᱭ ᱴᱷᱤᱠᱟᱹ ᱫᱟᱲᱮᱭᱟᱜ ᱠᱟᱱᱟ ᱱᱚᱣᱟ ᱟᱹᱰᱤ ᱢᱟᱨᱟᱝ ᱵᱮᱢᱟᱨ ᱠᱟᱱᱟ, ᱦᱩᱰᱤᱧ ᱦᱩᱰᱤᱧ ᱵᱮᱢᱟᱨ ᱦᱚᱭᱛᱳ ᱵᱷᱟᱹᱵᱤᱭᱮᱫ ᱛᱟᱦᱮᱸᱫ᱾ ᱟᱨ ᱡᱩᱫᱤ ᱵᱚᱱ ᱵᱟᱲᱟᱭ ᱫᱟᱲᱮᱭᱟᱜ ᱠᱟᱱᱟ ᱱᱚᱣᱟ ᱫᱚ ᱢᱤᱫᱴᱟᱝ ᱵᱮᱢᱟᱨ ᱠᱟᱱ ᱜᱮᱭᱟ, ᱯᱟᱞᱮ ᱢᱤᱫ ᱵᱟᱨ ᱫᱷᱟᱣ, ᱯᱮ ᱫᱷᱟᱣ, ᱯᱩᱱ ᱫᱷᱟᱣ ᱦᱩᱭ ᱤᱫᱤ ᱠᱟᱱᱟ, ᱛᱚᱵᱮ ᱫᱚ ᱰᱚᱠᱴᱚᱨ ᱥᱟᱞᱟᱜ ᱧᱮᱯᱮᱞᱚᱜ ᱜᱮ ᱱᱟᱯᱟᱭᱟ᱾ ᱛᱚ ᱱᱚᱜᱼᱚᱭ ᱱᱚᱝᱠᱟ ᱠᱟᱛᱷᱟ᱾ ᱟᱨ ᱡᱟᱦᱟᱸᱭ ᱠᱚ ᱡᱩᱫᱤ ᱚᱱᱠᱟ ᱡᱩᱫᱤ ᱱᱟᱥᱮᱱᱟᱜ ᱮᱴᱠᱮᱴᱚᱬᱮ ᱜᱮ ᱨᱩᱣᱟᱹ ᱦᱟᱹᱥᱩ ᱨᱮᱵᱚᱱ ᱵᱩᱡᱷᱟᱹᱣᱮᱫᱼᱟ, ᱰᱚᱠᱴᱚᱨ ᱴᱷᱮᱱ ᱪᱟᱞᱟᱜ ᱫᱚ ᱱᱤᱦᱟᱹᱛᱤ ᱫᱚᱨᱠᱟᱨ ᱜᱮᱭᱟ᱾ ᱩᱱᱠᱩ ᱠᱟᱹᱴᱤᱡ ᱵᱟᱰᱟᱭ ᱦᱚᱪᱚ ᱞᱟᱹᱠᱛᱤ ᱡᱮ ᱤᱧ ᱱᱚᱜᱼᱚ ᱱᱚᱣᱟ ᱵᱟᱨᱮᱢᱵᱟᱨ ᱦᱩᱭᱩᱜ ᱠᱟᱱᱟ, ᱯᱟᱞᱮ ᱪᱮᱫ ᱠᱚ ᱦᱩᱭ ᱠᱚᱜᱼᱟ᱾ ᱛᱚ ᱱᱚᱝᱠᱟ ᱟᱹᱰᱤ ᱠᱟᱹᱴᱤᱡ ᱵᱚᱛᱚᱨ ᱧᱚᱜ ᱫᱚᱦᱚ ᱦᱚᱸ ᱫᱚᱨᱠᱟᱨ᱾ ᱦᱚᱲᱢᱚ ᱠᱷᱟᱨᱟᱯᱚᱜ ᱠᱟᱱᱟ ᱥᱮ ᱢᱮᱫ ᱢᱤᱫᱴᱟᱝ ᱫᱷᱩᱸᱫᱽᱞᱟᱹ ᱫᱷᱩᱸᱫᱽᱞᱟᱹ ᱵᱚᱱ ᱧᱮᱞᱮᱜᱼᱟ, ᱵᱮᱥ ᱴᱷᱤᱠ ᱵᱟᱵᱚᱱ ᱧᱮᱞ ᱧᱟᱢᱮᱜᱼᱟ, ᱛᱚᱵᱮ ᱫᱚ ᱰᱚᱠᱴᱚᱨ ᱥᱟᱞᱟᱜ ᱯᱚᱨᱟᱢᱚᱨᱥᱚ ᱫᱚᱨᱠᱟᱨ, ᱢᱮᱫ ᱪᱮᱫᱟᱜ ᱚᱱᱠᱟ ᱧᱮᱞᱚᱜ ᱠᱟᱱ ᱛᱤᱧᱟ, ᱯᱟᱞᱮ ᱢᱮᱫ ᱠᱷᱟᱨᱟᱯᱚᱜ ᱠᱟᱱᱟ ᱥᱮ ᱪᱮᱫ, ᱚᱱᱮ ᱚᱱᱠᱟ ᱠᱟᱛᱷᱟ᱾ ᱠᱮᱱᱥᱚᱨ ᱦᱚᱸ, ᱠᱮᱱᱥᱚᱨ ᱦᱩᱭᱩᱜ ᱠᱟᱱ ᱢᱟᱱᱮ ᱦᱟᱹᱥᱩ ᱠᱟᱱ ᱜᱮᱭᱟ ᱦᱟᱸᱜ᱾ ᱡᱟᱦᱟᱱᱟᱜ ᱜᱮ ᱢᱤᱫᱴᱮᱱ ᱴᱤᱭᱩᱢᱟᱨ ᱩᱰᱩᱠ ᱠᱚᱜᱼᱟ, ᱤᱱᱟᱹ ᱯᱚᱨᱮ ᱪᱮᱫ ᱠᱮᱱᱥᱚᱨ ᱠᱚ ᱥᱮᱫ ᱪᱟᱞᱟᱣ ᱠᱚᱜᱼᱟ, ᱚᱱᱟ ᱦᱟᱹᱥᱩ ᱠᱟᱱ ᱜᱮᱭᱟ, ᱢᱟᱱᱮ ᱫᱚ ᱢᱤᱫ ᱵᱟᱨ ᱫᱷᱟᱣ ᱠᱚᱫᱚ ᱵᱚᱱ ᱧᱮᱞ ᱥᱟᱦᱟᱣᱟ᱾ ᱛᱚ ᱯᱮ ᱯᱩᱱ ᱫᱷᱟᱣ ᱛᱮᱫᱚ ᱵᱚᱱ ᱰᱚᱠᱴᱚᱨ ᱥᱟᱞᱟᱜ ᱵᱚᱱ ᱯᱚᱨᱟᱢᱚᱨᱥᱚ ᱢᱟ᱾ ᱱᱚᱜᱼᱚ ᱱᱟ ᱠᱟᱛᱷᱟ ᱜᱮ ᱞᱟᱹᱭ ᱥᱚᱫᱚᱨ ᱥᱟᱱᱟᱭᱮᱫ ᱞᱤᱧ ᱛᱟᱦᱮᱸᱫ᱾ ᱪᱮᱫᱟᱜ ᱥᱮ ᱵᱨᱮᱥᱴ ᱠᱮᱱᱥᱚᱨ ᱛᱮ ᱟᱞᱮ ᱟᱹᱛᱩ ᱨᱮ ᱵᱟᱨ ᱦᱚᱲ ᱠᱤᱱ ᱵᱚᱸᱜᱟ ᱛᱟᱞᱟᱭᱮᱱᱟ, ᱢᱤᱫᱴᱟᱝ ᱫᱚ ᱰᱟᱺᱜᱩᱣᱟᱹ ᱠᱩᱲᱤ ᱟᱨ ᱢᱤᱫᱴᱟᱝ ᱫᱚ ᱱᱚᱜᱼᱚᱭ ᱦᱚᱯᱚᱱ ᱟᱭᱳ ᱦᱚᱲ, ᱟᱨ ᱩᱱᱤ ᱰᱟᱺᱜᱩᱣᱟᱹ ᱠᱩᱲᱤ ᱫᱚ ᱢᱟᱹᱭ ᱜᱤᱫᱽᱨᱟᱹ᱾ ᱛᱚ ᱱᱚᱜᱼᱚᱭ ᱱᱚᱝᱠᱟ ᱠᱷᱩᱵ ᱫᱩᱠ ᱠᱟᱛᱷᱟ, ᱡᱮᱢᱚᱱ ᱱᱚᱝᱠᱟᱱ ᱚᱥᱩᱵᱤᱫᱷᱟ ᱨᱮ ᱚᱠᱚᱭ ᱠᱚ ᱢᱮᱱᱟᱜ ᱯᱮ ᱛᱟᱵᱚᱱᱟ, ᱰᱚᱠᱴᱚᱨ ᱥᱟᱞᱟᱜ ᱯᱚᱨᱟᱢᱚᱨᱥᱚᱭ ᱛᱟᱵᱚᱱ ᱯᱮ, ᱯᱟᱞᱮ ᱠᱮᱱᱥᱚᱨ ᱠᱚ ᱦᱩᱭ ᱠᱚᱜᱼᱟ, ᱪᱮᱫ ᱠᱚ ᱦᱩᱭ ᱠᱚᱜᱼᱟ, ᱵᱮᱥ ᱫᱟᱲᱮᱭᱟᱜᱼᱟ ᱯᱮ ᱯᱩᱭᱞᱩ ᱥᱴᱮᱡᱽ ᱨᱮ ᱛᱟᱦᱮᱸ ᱠᱚᱜᱼᱟ᱾ ᱟᱨ ᱯᱩᱭᱞᱩ ᱠᱷᱚᱡ ᱚᱡᱷᱟ ᱴᱷᱮᱱ ᱫᱟᱹᱲ ᱫᱚ ᱟᱹᱞᱤᱧᱟᱜ ᱢᱚᱛᱚ ᱨᱮᱫᱚ ᱵᱟᱭ ᱴᱷᱤᱠ ᱠᱟᱱᱟ᱾ ᱛᱚ ᱯᱩᱭᱞᱩ ᱰᱟᱠᱛᱚᱨ ᱴᱷᱮᱱ ᱡᱩᱫᱤ ᱵᱟᱵᱚᱱ ᱫᱟᱲᱮᱭᱟᱜ ᱠᱟᱱᱟ, ᱰᱟᱠᱛᱚᱨ ᱠᱚ ᱢᱟᱱᱟᱭᱮᱫ ᱜᱮᱭᱟ, ᱛᱚ ᱚᱱᱟ ᱠᱮᱥ ᱨᱮ ᱠᱟᱹᱴᱤᱡ ᱚᱡᱷᱟ ᱴᱷᱮᱱ ᱫᱟᱹᱲ ᱵᱟᱲᱟ ᱦᱚᱸ ᱴᱷᱤᱠ ᱜᱮᱭᱟ, ᱯᱟᱞᱮ ᱢᱚᱱᱮᱨᱮ ᱟᱥᱟ ᱛᱟᱦᱮᱱ ᱜᱮᱭᱟ ᱯᱟᱞᱮ ᱵᱮᱥᱚᱜᱼᱟᱭ᱾ ᱛᱚ ᱵᱚᱸᱜᱟ ᱵᱩᱨᱩ ᱠᱚ ᱫᱷᱮᱭᱟᱱ ᱦᱚᱸ ᱫᱚᱨᱠᱟᱨ ᱠᱟᱱ ᱜᱮᱭᱟ᱾ ᱛᱚ ᱯᱟᱞᱮ ᱵᱮᱥᱚᱜᱼᱟᱭ, ᱚᱱᱟ ᱟᱥᱟ ᱛᱟᱦᱮᱱ ᱠᱟᱱᱟ᱾ ᱢᱮᱱᱠᱷᱟᱱ ᱰᱟᱠᱛᱚᱨ ᱴᱷᱮᱱ ᱵᱟᱝ ᱪᱟᱞᱟᱣ ᱠᱟᱛᱮ ᱱᱟᱰᱮ ᱵᱚᱸᱜᱟ ᱵᱩᱨᱩ, ᱚᱡᱷᱟ ᱫᱟᱬᱟᱱ, ᱚᱱᱟ ᱠᱚᱫᱚ ᱯᱷᱟᱞᱛᱩ ᱫᱷᱟᱨᱟ ᱜᱮ ᱵᱩᱡᱷᱟᱹᱜ ᱠᱟᱱᱟ᱾ ᱴᱷᱤᱠ ᱜᱮᱭᱟ, ᱛᱚᱵᱮ ᱱᱚᱜᱼᱚᱭ ᱱᱚᱣᱟ ᱵᱷᱤᱰᱤᱭᱳ ᱜᱮ ᱞᱟᱹᱭ ᱥᱚᱫᱚᱨ ᱵᱟᱠᱷᱨᱟ ᱵᱮᱱᱟᱣ ᱦᱩᱭ ᱞᱮᱱᱟ᱾ ᱛᱚ ᱵᱟᱲᱟᱭ ᱠᱮᱫ ᱛᱟᱵᱚᱱᱟᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾